ᱟᱹᱰᱤ ᱦᱟᱢᱟᱞ ᱠᱟᱱᱟ ᱭᱟ᱾ ᱟᱞᱮ ᱫᱚ ᱱᱚᱜᱼᱚ ᱱᱚᱝᱠᱟ ᱞᱮ ᱤᱬᱤᱡᱟ᱾ ᱟᱨ ᱛᱮᱦᱮᱧ ᱫᱚ ᱵᱟᱹᱣᱰᱤ ᱠᱟᱱᱟ ᱟᱞᱮ᱾ ᱟᱨ ᱟᱵᱚ ᱟᱹᱫᱤᱵᱟᱹᱥᱤ ᱥᱟᱱᱛᱟᱲ ᱠᱚᱢᱟ ᱱᱟᱦᱟᱜ ᱡᱚᱛᱚ ᱜᱮᱵᱚ ᱵᱟᱲᱟᱭᱟ, ᱵᱟᱹᱣᱰᱤ ᱨᱮᱫᱚ ᱱᱟᱦᱟᱜ ᱦᱟᱹᱠᱩ ᱵᱚ ᱡᱚᱢ ᱧᱚᱜ ᱠᱚᱣᱟ᱾ ᱟᱨ ᱱᱚᱣᱟ ᱯᱚᱨᱚᱵᱽ ᱫᱚ ᱱᱚᱝᱠᱟᱱᱟᱜ ᱯᱚᱨᱚᱵᱽ ᱠᱟᱱᱟ, ᱚᱠᱚᱭ ᱚᱠᱟ ᱞᱮᱠᱟ ᱟᱭᱴᱮᱢ ᱵᱮᱱᱟᱣ ᱠᱟᱛᱮ ᱡᱚᱢ ᱫᱟᱲᱮᱭᱟᱜᱼᱟ᱾ ᱦᱩᱭᱛᱚ ᱛᱮᱦᱮᱧ ᱯᱤᱴᱷᱟᱹ ᱞᱮᱴᱚ ᱠᱟᱛᱮ ᱦᱚᱸᱠᱚ ᱡᱚᱢᱟ, ᱵᱟᱠᱷᱟᱱ ᱫᱚ ᱢᱤᱢᱤᱫᱴᱟᱝ ᱦᱚᱲ ᱫᱚ ᱠᱷᱟᱹᱞᱤ ᱦᱟᱹᱠᱩ ᱥᱩᱢᱩᱝ ᱦᱚᱸᱠᱚ ᱡᱚᱢ ᱠᱚᱣᱟ᱾ ᱛᱚ ᱦᱟᱲᱟᱢ ᱦᱚᱲ ᱠᱚᱴᱷᱮᱱ ᱟᱸᱡᱚᱢ ᱵᱟᱲᱟ ᱟᱠᱟᱱᱟ ᱡᱮ ᱵᱟᱝᱟ ᱵᱟᱹᱣᱰᱤ ᱨᱮᱫᱚ ᱦᱟᱹᱠᱩ ᱠᱚ ᱡᱚᱢ ᱠᱚᱣᱟ᱾ ᱛᱚ ᱚᱱᱟ ᱪᱤᱠᱟᱹ ᱛᱮᱦᱮᱧ ᱫᱚ ᱱᱟᱦᱟᱜ ᱟᱞᱮ ᱫᱚ ᱦᱟᱹᱠᱩ ᱱᱟᱦᱟᱜ ᱞᱮ ᱡᱚᱢ ᱠᱚᱣᱟ᱾ ᱛᱚ ᱱᱚᱰᱮ ᱡᱟᱦᱟᱸ ᱛᱤᱱᱟᱹᱜ ᱡᱤᱱᱤᱥ ᱵᱚᱱ ᱧᱮᱞᱮᱜᱼᱟ, ᱛᱚ ᱱᱚᱣᱟ ᱠᱚᱫᱚ ᱱᱟᱦᱟᱜ ᱩᱛᱩ ᱨᱮᱭᱟᱜ ᱥᱚᱨᱚᱧᱡᱟᱢ ᱠᱟᱱᱟ, ᱚᱱᱟ ᱢᱟ ᱡᱚᱛᱚ ᱦᱚᱲ ᱜᱮᱵᱚ ᱵᱟᱲᱟᱭᱟ᱾ ᱱᱚᱣᱟ ᱟᱫᱟ, ᱨᱟᱹᱥᱩᱱ ᱟᱨ ᱢᱟᱹᱨᱤᱪ ᱫᱚ ᱱᱟᱦᱟᱜ ᱱᱚᱣᱟ ᱫᱚ ᱫᱷᱤᱨᱤ ᱨᱮ ᱨᱤᱫᱩᱜᱚᱜᱼᱟ᱾ ᱡᱟᱦᱟᱸᱭ ᱠᱚ ᱡᱟᱦᱟᱸ ᱛᱤᱱᱟᱹᱜ ᱡᱟᱦᱟᱸ ᱞᱮᱠᱟ ᱵᱚ ᱵᱟᱲᱟᱭᱟ, ᱠᱚᱢᱮᱱᱴ ᱠᱟᱛᱮ ᱵᱚ ᱵᱟᱲᱟᱭ ᱦᱚᱪᱚ ᱞᱤᱧᱟ᱾ ᱛᱮᱦᱮᱧᱟᱜ ᱱᱚᱣᱟ ᱵᱟᱹᱣᱰᱤ ᱯᱚᱨᱚᱵᱽ ᱨᱮ ᱪᱮᱫ ᱞᱮᱠᱟ ᱟᱞᱮᱭᱟᱜ ᱱᱚᱣᱟ ᱵᱟᱹᱣᱰᱤ ᱯᱚᱨᱚᱵᱽ ᱵᱚ ᱵᱩᱡᱷᱟᱹᱣ ᱠᱮᱜᱼᱟ, ᱚᱱᱟ ᱠᱚᱢᱮᱱᱴ ᱢᱟᱫᱽᱫᱷᱚᱢ ᱛᱮ ᱵᱟᱲᱟᱭ ᱦᱚᱪᱚᱧ ᱯᱮ ᱛᱟᱵᱚ᱾ ᱱᱩᱠᱩ ᱡᱟᱦᱟᱸ ᱵᱚᱱ ᱧᱮᱞᱮᱫ ᱠᱚᱣᱟ, ᱱᱩᱠᱩ ᱫᱚ ᱱᱟᱦᱟᱜ ᱵᱟᱹᱣᱰᱤ ᱨᱮ ᱡᱟᱦᱟᱸ ᱵᱟᱠᱚ ᱢᱮᱱᱮᱫᱼᱟ, ᱦᱟᱹᱠᱩ ᱠᱚ ᱡᱚᱢ ᱧᱚᱜ ᱠᱚᱣᱟ, ᱩᱱᱠᱩ ᱦᱟᱹᱠᱩ ᱠᱟᱱᱟ ᱠᱚ᱾ ᱱᱤᱛᱚᱜ ᱫᱚᱞᱮ ᱟᱹᱨᱩᱵᱮᱫ ᱠᱚᱣᱟ᱾ ᱱᱩᱭ ᱫᱚ ᱟᱞᱮ ᱚᱲᱟᱜ ᱨᱤᱱᱤᱡ ᱜᱷᱟᱨᱣᱟᱞᱤ, ᱢᱟᱱᱮ ᱜᱷᱟᱨᱣᱟᱞᱤ ᱢᱮᱱᱛᱮ ᱢᱮᱱᱠᱷᱟᱱ ᱫᱚ ᱡᱚᱛᱚᱣᱟᱜ ᱥᱟᱱᱟᱢᱟᱜ ᱵᱩᱡᱷᱟᱹᱜᱼᱟ᱾ ᱡᱤᱱᱤᱥ ᱦᱚᱸ ᱡᱚᱛᱚᱣᱟᱜ ᱠᱚ ᱠᱟᱹᱢᱤᱭᱟ ᱩᱱᱠᱩ ᱫᱚ᱾ ᱟᱨ ᱛᱮᱦᱮᱧ ᱱᱚᱣᱟ ᱵᱟᱹᱣᱰᱤ ᱯᱚᱨᱚᱵᱽ ᱨᱮ ᱱᱚᱣᱟ ᱦᱟᱹᱠᱩ ᱱᱟᱦᱟᱜ ᱮ ᱯᱷᱨᱟᱭ ᱠᱚᱣᱟ᱾ ᱟᱨ ᱚᱱᱟ ᱯᱷᱨᱟᱭ ᱦᱚᱸᱵᱚᱱ ᱧᱮᱞᱟ᱾ ᱱᱤᱛᱚᱜ ᱫᱚ ᱱᱟᱦᱟᱜ ᱡᱟᱦᱟᱸ ᱥᱟᱥᱟᱝ ᱮᱢᱚᱜᱚᱜ ᱠᱟᱱᱟ, ᱟᱨ ᱢᱟᱲᱟᱝ ᱨᱮ ᱵᱩᱞᱩᱝ ᱫᱚ ᱮᱨ ᱠᱟᱛᱮ ᱥᱤᱯᱤ ᱵᱟᱲᱟ ᱧᱚᱜ ᱜᱚᱫ ᱠᱟᱜᱼᱟᱭ᱾ ᱵᱟᱯᱟ, ᱪᱮᱫ ᱛᱟᱡᱟ ᱠᱚ ᱧᱮᱞᱚᱜ ᱠᱟᱱᱟ ᱭᱟ᱾ ᱯᱟᱞᱮᱱ ᱥᱟᱱᱟᱢ ᱦᱚᱲ ᱜᱮ ᱱᱚᱝᱠᱟ ᱱᱟᱦᱟᱜ ᱵᱚ ᱵᱮᱱᱟᱣ ᱵᱟᱲᱟ ᱟᱠᱟᱫ ᱠᱚᱜᱮᱭᱟ᱾ ᱟᱨ ᱡᱟᱦᱟᱸ ᱛᱤᱱᱟᱹᱜ ᱡᱟᱦᱟᱸᱭ ᱵᱟᱵᱚ ᱵᱮᱱᱟᱣ ᱟᱠᱟᱫ ᱠᱚᱣᱟ, ᱩᱱᱠᱩ ᱫᱚ ᱱᱚᱣᱟ ᱞᱮᱠᱟ ᱵᱚ ᱵᱮᱱᱟᱣ ᱢᱟ᱾ ᱡᱟᱦᱟᱸ ᱠᱤ ᱛᱤᱱ ᱡᱚᱦᱚᱜ ᱠᱚ ᱯᱷᱟᱨᱟᱭᱚᱜᱼᱟ, ᱩᱱ ᱡᱚᱦᱚᱜ ᱵᱟᱠᱚ ᱞᱟᱴᱷᱟᱜᱼᱟ ᱢᱮᱱᱛᱮ ᱠᱚ ᱢᱮᱱᱟ᱾ ᱛᱚ ᱟᱞᱮ ᱦᱚᱸ ᱱᱚᱝᱠᱟ ᱜᱮᱞᱮ ᱯᱷᱟᱨᱟᱭ ᱵᱟᱲᱟ ᱟᱠᱟᱫ ᱠᱚᱣᱟ, ᱡᱟᱦᱟᱸ ᱠᱤ ᱵᱟᱠᱚ ᱞᱟᱴᱷᱟ ᱟᱠᱟᱱᱟ᱾ ᱛᱚ ᱡᱟᱦᱟᱸᱭ ᱠᱚ ᱱᱟᱦᱟᱜ ᱵᱚ ᱵᱟᱲᱟᱭᱟ, ᱩᱱᱠᱩ ᱢᱟ ᱱᱟᱦᱟᱜ ᱵᱚ ᱵᱟᱲᱟᱭ ᱜᱮᱭᱟ ᱵᱷᱟᱹᱜᱤ ᱥᱟᱺᱦᱤᱡ ᱜᱮ᱾ ᱟᱞᱮ ᱡᱟᱦᱟᱸ ᱛᱤᱱᱟᱹᱜ ᱡᱟᱦᱟᱸ ᱞᱮᱠᱟ ᱱᱟᱦᱟᱜ ᱞᱮ ᱵᱮᱱᱟᱣᱮᱫᱼᱟ, ᱚᱱᱟ ᱠᱷᱚᱱᱟᱜ ᱟᱨᱦᱚᱸ ᱛᱟᱹᱦᱩ ᱛᱟᱜᱽᱲᱟ ᱟᱯᱮ ᱫᱚᱯᱮ ᱵᱮᱱᱟᱣᱟ ᱯᱟᱞᱮᱱ᱾ ᱛᱚ ᱱᱚᱝᱠᱟᱱᱟᱜ ᱵᱷᱤᱰᱤᱭᱳ ᱤᱧ ᱴᱷᱮᱱ ᱵᱟᱝ ᱥᱮᱴᱮᱨ ᱟᱠᱟᱱᱟ, ᱡᱟᱦᱟᱸ ᱯᱷᱚᱲᱚ ᱨᱮ ᱟᱯᱮ ᱡᱟᱦᱟᱸ ᱞᱮᱠᱟ ᱯᱮ ᱵᱮᱱᱟᱣᱟ᱾ ᱛᱚ ᱱᱤᱦᱟᱹᱛᱤ ᱟᱯᱮ ᱠᱚ ᱱᱚᱣᱟ ᱵᱷᱤᱰᱤᱭᱳ ᱧᱮᱞ ᱠᱟᱛᱮ ᱯᱮ ᱵᱟᱲᱟᱭ ᱫᱟᱲᱮᱭᱟᱜᱼᱟ ᱡᱮ ᱟᱯᱮ ᱱᱚᱣᱟ ᱠᱷᱚᱱᱟᱜ ᱛᱤᱱᱟᱹᱜ ᱛᱟᱜᱽᱲᱟ ᱯᱮ ᱵᱮᱱᱟᱣᱟ᱾ ᱛᱚ ᱟᱥᱟᱭᱟᱹᱧ ᱱᱚᱣᱟ ᱵᱷᱤᱰᱤᱭᱳ ᱡᱩᱫᱤ ᱟᱯᱮ ᱴᱷᱮᱱ ᱥᱮᱴᱮᱨᱚᱜᱼᱟ, ᱱᱤᱦᱟᱹᱛᱤ ᱥᱟᱵᱥᱠᱨᱟᱭᱤᱵᱽ ᱟᱨ ᱵᱮᱞ ᱵᱚᱴᱚᱱ ᱫᱟᱵᱟᱣ ᱟᱞᱚᱵᱚᱱ ᱦᱤᱲᱤᱧ ᱢᱟ᱾ ᱱᱚᱜᱼᱚᱭ ᱱᱟᱦᱟᱜ ᱡᱟᱦᱟᱸ ᱵᱚᱱ ᱧᱮᱞᱮᱜᱼᱟ, ᱚᱱᱟ ᱫᱚ ᱛᱟᱣᱟ ᱠᱟᱱᱟ, ᱚᱱᱟ ᱯᱟᱞᱮ ᱡᱚᱛᱚ ᱦᱚᱲ ᱜᱮᱠᱚ ᱵᱟᱲᱟᱭ ᱜᱮᱭᱟ ᱱᱟᱦᱟᱜ᱾ ᱚᱱᱟ ᱫᱚ ᱥᱩᱱᱩᱢ ᱫᱩᱞ ᱴᱷᱤᱠ ᱠᱟᱱᱟ, ᱡᱟᱦᱟᱸ ᱠᱤ ᱚᱱᱟ ᱫᱚ ᱱᱟᱦᱟᱜ ᱵᱟᱹᱧ ᱫᱮᱠᱷᱟᱣ ᱟᱠᱟᱫ ᱯᱮᱭᱟ, ᱚᱱᱟ ᱫᱚ ᱥᱩᱱᱩᱢ ᱫᱩᱞ ᱴᱷᱤᱠ ᱠᱟᱱᱟ᱾ ᱟᱨ ᱱᱟᱦᱟᱜ ᱱᱟᱥᱮ ᱱᱟᱥᱮ ᱫᱷᱩᱸᱜᱤᱭᱟᱹᱜ ᱠᱟᱱᱟ, ᱱᱟᱦᱟᱜ ᱵᱚᱱ ᱧᱮᱞᱮᱫ ᱜᱮᱭᱟ᱾ ᱟᱨ ᱱᱚᱣᱟ ᱫᱚ ᱱᱟᱦᱟᱜ ᱥᱩᱱᱩᱢ ᱫᱩᱞ ᱴᱷᱤᱠ ᱠᱟᱱᱟ, ᱞᱚᱞᱚ ᱟᱠᱟᱱᱟ᱾ ᱛᱚ ᱱᱤᱛᱚᱜ ᱫᱚ ᱱᱟᱦᱟᱜ ᱤᱧ ᱠᱷᱟᱸᱡᱚ ᱩᱛᱟᱹᱨ ᱠᱮᱫ ᱠᱚᱣᱟ ᱱᱟᱦᱟᱜ, ᱠᱷᱟᱸᱡᱚ ᱩᱛᱟᱹᱨ ᱠᱮᱫ ᱠᱚᱣᱟ᱾ ᱵᱟᱯ ᱵᱟᱯ! ᱟᱯᱮ ᱡᱟᱦᱟᱸ ᱯᱮ ᱧᱮᱞᱮᱫᱼᱟ ᱛᱟᱵᱚ, ᱱᱚᱣᱟ ᱯᱩᱨᱟᱹ ᱵᱟᱦᱟ ᱞᱮᱠᱟ ᱧᱮᱞᱚᱜ ᱠᱟᱱᱟ᱾ ᱛᱚ ᱟᱞᱮ ᱢᱟ ᱱᱟᱦᱟᱜ ᱱᱤᱛᱚᱜ ᱯᱩᱨᱟᱹ ᱨᱤᱭᱮᱞ ᱞᱮ ᱧᱮᱞ ᱞᱮᱜᱼᱟ, ᱡᱟᱦᱟᱸ ᱠᱤ ᱛᱟᱣᱟ ᱪᱮᱛᱟᱱ ᱨᱮ ᱦᱟᱹᱠᱩ ᱠᱚ ᱯᱷᱨᱟᱭᱚᱜ ᱠᱟᱱᱟ, ᱯᱩᱨᱟᱹ ᱵᱟᱦᱟ ᱞᱮᱠᱟ ᱜᱮᱞᱮ ᱧᱮᱞᱮᱜᱼᱟ᱾ ᱛᱚ ᱟᱯᱮ ᱦᱚᱸ ᱵᱷᱤᱰᱤᱭᱳ ᱨᱮ ᱱᱟᱦᱟᱜ ᱯᱮ ᱧᱟᱢ ᱠᱷᱟᱱ ᱱᱟᱦᱟᱜ ᱯᱟᱞᱮ ᱱᱚᱝᱠᱟᱱ ᱵᱟᱦᱟ ᱞᱮᱠᱟ ᱜᱮ ᱱᱟᱦᱟᱜ ᱯᱮ ᱧᱮᱞᱟ᱾ ᱛᱚ ᱱᱩᱠᱩ ᱱᱟᱦᱟᱜ ᱡᱟᱦᱟᱸ ᱵᱚᱱ ᱧᱮᱞᱮᱫ ᱠᱚᱣᱟ, ᱱᱩᱠᱩ ᱫᱚ ᱱᱟᱦᱟᱜ ᱤᱧ ᱩᱞᱴᱟᱹᱣ ᱟᱠᱟᱫ ᱠᱚᱣᱟ᱾ ᱟᱨ ᱩᱞᱴᱟᱹᱣ ᱠᱟᱛᱮ ᱪᱮᱫ ᱞᱮᱠᱟ ᱱᱟᱦᱟᱜ ᱠᱚ ᱧᱮᱞᱚᱜ ᱠᱟᱱᱟ, ᱟᱨ ᱱᱤᱦᱟᱹᱛ ᱟᱯᱮ ᱠᱚᱢᱮᱱᱴ ᱯᱮ ᱵᱟᱲᱟᱭ ᱦᱚᱪᱚᱧᱟ ᱡᱮ ᱱᱚᱣᱟ ᱯᱷᱨᱟᱭ ᱟᱯᱮ ᱪᱮᱫ ᱞᱮᱠᱟ ᱯᱮ ᱧᱮᱞᱮᱫᱼᱟ᱾ ᱱᱤᱛᱚᱜ ᱫᱚ ᱱᱟᱦᱟᱜ ᱩᱛᱩ ᱵᱚ ᱮᱦᱚᱵᱟ᱾ ᱱᱚᱜᱼᱚᱭ ᱱᱟᱦᱟᱜ ᱥᱩᱱᱩᱢ ᱦᱟᱸᱜ ᱞᱤᱧ ᱫᱩᱞ ᱠᱮᱜᱼᱟ᱾ ᱱᱚᱣᱟ ᱫᱚ ᱱᱟᱦᱟᱜ ᱱᱤᱱᱟᱹᱜ ᱥᱩᱱᱩᱢ ᱞᱤᱧ ᱫᱩᱞ ᱟᱠᱟᱜᱼᱟ, ᱟᱵᱚ ᱡᱟᱦᱟᱸ ᱛᱤᱱᱟᱹᱜ ᱯᱮᱸᱭᱟᱡᱽ ᱵᱚ ᱜᱮᱫ ᱠᱟᱜᱼᱟ, ᱟᱵᱚ ᱚᱱᱟ ᱦᱤᱥᱟᱹᱵ ᱥᱩᱱᱩᱢ ᱫᱚᱵᱚ ᱫᱩᱞᱟ᱾ ᱵᱟᱝᱠᱷᱟᱱ ᱫᱚ ᱚᱱᱟ ᱡᱩᱫᱤ ᱵᱮᱥ ᱵᱟᱝ ᱠᱚᱥᱟ ᱞᱮᱱᱠᱷᱟᱱ ᱫᱚ ᱩᱛᱩ ᱨᱮᱭᱟᱜ ᱢᱚᱡᱟ ᱵᱟᱭ ᱵᱩᱡᱷᱟᱹᱜᱼᱟ᱾ ᱱᱚᱜᱼᱱᱟ ᱵᱩᱞᱩᱝ ᱫᱚ ᱱᱚᱣᱟ ᱞᱟᱹᱜᱤᱫ ᱮᱢᱚᱜ ᱠᱟᱱᱟ, ᱡᱟᱦᱟᱸ ᱠᱤ ᱟᱞᱮ ᱞᱮ ᱵᱟᱲᱟᱭ ᱫᱟᱲᱮᱭᱟᱜᱼᱟ ᱠᱤ ᱵᱟᱝ ᱦᱚᱲ ᱠᱚᱠᱚ ᱵᱟᱲᱟᱭ ᱫᱟᱲᱮᱭᱟᱜᱼᱟ ᱡᱮ ᱱᱚᱣᱟ ᱵᱷᱤᱰᱤᱭᱳ ᱧᱮᱞ ᱠᱟᱛᱮ ᱡᱮ ᱵᱟᱝ ᱥᱩᱱᱩᱢ ᱛᱤᱱᱟᱹᱜ ᱞᱚᱞᱚᱭᱮᱱᱟ᱾ ᱤᱧᱟᱹᱜ ᱱᱟᱦᱟᱜ ᱯᱮᱸᱭᱟᱡᱽ ᱜᱮᱫ ᱟᱠᱟᱱᱟ᱾ ᱱᱚᱝᱠᱟ ᱯᱩᱨᱟᱹ ᱯᱮᱸᱭᱟᱡᱽ ᱞᱮ ᱮᱢ ᱠᱮᱜᱼᱟ᱾ 2022 ᱯᱚᱨᱚᱵᱽ ᱨᱮ ᱟᱞᱮ ᱚᱠᱟ ᱞᱮᱠᱟ ᱱᱟᱦᱟᱜ ᱞᱮ ᱡᱚᱢ ᱧᱩᱭᱮᱫᱼᱟ, ᱪᱮᱫ ᱞᱮᱠᱟ ᱱᱟᱦᱟᱜ ᱞᱮ ᱩᱛᱩ ᱫᱟᱠᱟᱭᱮᱫᱼᱟ, ᱚᱱᱟ ᱱᱟᱦᱟᱜ ᱵᱚ ᱧᱮᱞᱮᱫᱼᱟ᱾ ᱱᱚᱜᱼᱚᱭ ᱱᱟᱦᱟᱜ ᱡᱟᱦᱟᱸ ᱵᱚ ᱧᱮᱞᱮᱫᱼᱟ, ᱱᱚᱣᱟ ᱫᱚ ᱱᱤᱛᱚᱜ ᱱᱟᱦᱟᱜ ᱱᱚᱜᱼᱚᱭ ᱯᱷᱨᱟᱭ ᱦᱩᱭ ᱟᱠᱟᱱᱟ᱾ ᱡᱟᱦᱟᱸ ᱥᱮᱫ ᱡᱟᱦᱟᱱᱟᱜ ᱜᱮᱵᱚ ᱩᱛᱩᱭ, ᱡᱤᱞ ᱛᱟᱹᱱᱤᱡ ᱟᱨ ᱠᱤ ᱵᱟᱝ ᱡᱮᱠᱳᱱᱳ ᱡᱟᱦᱟᱸ ᱞᱮᱠᱟᱱᱟᱜ ᱡᱤᱱᱤᱥ ᱵᱚ ᱩᱛᱩᱭᱟ, ᱟᱵᱚ ᱯᱨᱚᱛᱷᱚᱢ ᱵᱚ ᱧᱮᱞᱟ ᱱᱚᱜᱼᱚᱭ ᱡᱮ ᱚᱱᱟ ᱢᱚᱥᱞᱟ ᱯᱷᱨᱟᱭ, ᱢᱟᱱᱮ ᱢᱚᱥᱞᱟ ᱨᱮᱭᱟᱜ ᱠᱚᱞᱚᱨ ᱢᱤᱫᱴᱟᱝ ᱦᱤᱡᱩᱜᱼᱟ, ᱡᱟᱦᱟᱸ ᱠᱤ ᱱᱚᱜᱼᱚ ᱱᱚᱝᱠᱟ ᱠᱚᱞᱚᱨ ᱦᱤᱡᱩᱜᱼᱟ, ᱱᱚᱜᱼᱚ ᱱᱚᱝᱠᱟ ᱠᱚᱞᱚᱨ᱾ ᱱᱤᱱᱟᱹᱜ ᱠᱚᱞᱚᱨ ᱦᱩᱭᱮᱱ ᱯᱚᱨᱮ ᱟᱵᱚ ᱧᱮᱞᱟᱵᱚ ᱡᱟᱦᱟᱸ ᱛᱤᱱᱟᱹᱜ ᱡᱤᱱᱤᱥ ᱱᱚᱣᱟ ᱨᱮᱵᱚ ᱢᱮᱥᱟᱭᱟ᱾ ᱛᱚ ᱟᱞᱮ ᱫᱚ ᱱᱟᱦᱟᱜ ᱞᱮ ᱢᱮᱥᱟᱭᱟ, ᱱᱚᱣᱟ ᱫᱚ ᱟᱫᱟ ᱠᱟᱱᱟ, ᱟᱫᱟ ᱱᱟᱦᱟᱜ ᱞᱮ ᱢᱮᱥᱟ ᱠᱮᱜᱼᱟ᱾ ᱟᱫᱟ ᱠᱤᱪᱷᱤ ᱜᱷᱟᱹᱲᱤᱡ ᱱᱚᱰᱮ ᱜᱷᱟᱱᱴᱟ ᱧᱚᱜ ᱦᱩᱭᱩᱜᱼᱟ᱾ ᱱᱚᱣᱟ ᱫᱚ ᱟᱫᱟ ᱠᱟᱱᱟ, ᱟᱹᱰᱤ ᱜᱷᱟᱹᱲᱤᱡ ᱫᱚ ᱜᱷᱟᱱᱴᱟ ᱵᱟᱝ ᱦᱩᱭᱩᱜᱼᱟ᱾ ᱡᱟᱦᱟᱸ ᱠᱤ ᱟᱹᱰᱤ ᱜᱷᱟᱹᱲᱤᱡ ᱜᱷᱟᱱᱴᱟ ᱞᱮᱠᱷᱟᱱ ᱱᱚᱣᱟ ᱡᱩᱫᱤ ᱨᱚᱸᱜᱚ ᱦᱚᱪᱚ ᱠᱟᱜᱼᱟᱭ, ᱮᱱᱠᱷᱟᱱ ᱫᱚ ᱩᱛᱩ ᱨᱮᱭᱟᱜ ᱴᱮᱥᱴ ᱵᱟᱝ ᱦᱤᱡᱩᱜᱼᱟ᱾ ᱟᱨ ᱱᱚᱜᱼᱚ ᱱᱟ ᱫᱚ ᱦᱩᱭᱩᱜ ᱠᱟᱱᱟ, ᱱᱚᱣᱟ ᱫᱚ ᱢᱟᱹᱨᱤᱪ ᱟᱨ ᱨᱟᱹᱥᱩᱱ ᱨᱤᱫ ᱠᱟᱱᱟ ᱱᱟᱦᱟᱜ᱾ ᱱᱚᱣᱟ ᱫᱚ ᱱᱚᱣᱟ ᱠᱷᱟᱹᱛᱤᱨ ᱛᱟᱭᱚᱢ ᱛᱮ ᱮᱢᱚᱜᱚᱜᱼᱟ, ᱛᱚ ᱢᱟᱲᱟᱝ ᱨᱮ ᱮᱢ ᱞᱮᱠᱷᱟᱱ ᱥᱩᱱᱩᱢ ᱟᱹᱰᱤ ᱡᱳᱨᱮ ᱚᱨᱟ ᱪᱮ, ᱮᱱᱠᱷᱟᱱ ᱫᱚ ᱚᱱᱟ ᱫᱚ ᱡᱚᱛᱚ ᱠᱷᱚᱱᱟᱜ ᱛᱟᱭᱚᱢ ᱛᱮ ᱞᱮ ᱮᱢᱟ᱾ ᱛᱚ ᱚᱠᱚᱭ ᱚᱠᱟ ᱞᱮᱠᱟ ᱛᱟᱹᱨᱤᱠᱟ ᱛᱮ ᱩᱛᱩᱭ ᱵᱮᱱᱟᱣ ᱵᱟᱲᱟᱭᱟ, ᱛᱚ ᱩᱱᱤ ᱫᱚ ᱱᱟᱦᱟᱜ ᱚᱱᱠᱟ ᱜᱮ ᱮᱢᱟᱭ᱾ ᱛᱚ ᱚᱱᱟ ᱫᱚ ᱟᱞᱮᱭᱟᱜ ᱛᱟᱹᱨᱤᱠᱟ ᱛᱮ ᱩᱛᱩ ᱵᱮᱱᱟᱣ ᱟᱯᱮ ᱠᱚ ᱥᱟᱢᱟᱝ ᱨᱮ ᱞᱮ ᱥᱚᱫᱚᱨᱮᱜᱼᱟ᱾ ᱱᱚᱜᱼᱚᱭ ᱧᱮᱞ ᱠᱮᱜᱼᱟ ᱯᱮ ᱛᱟᱵᱚᱱ ᱱᱚᱜᱼᱚ ᱱᱚᱝᱠᱟ, ᱱᱚᱜᱼᱚᱭ ᱪᱮᱫ ᱞᱮᱠᱟ ᱥᱩᱱᱩᱢ ᱚᱨ ᱟᱸᱡᱮᱫ ᱠᱮᱫᱟ᱾ ᱤᱱᱟᱹᱜ ᱥᱩᱱᱩᱢ ᱫᱩᱞ ᱞᱮᱱ ᱛᱟᱦᱮᱸᱫ ᱟᱨ ᱱᱤᱛᱚᱜ ᱮᱠᱫᱚᱢ ᱥᱩᱱᱩᱢ ᱜᱮ ᱵᱟᱭ ᱧᱮᱞᱚᱜ ᱠᱟᱱᱟ᱾ ᱨᱟᱹᱥᱩᱱ ᱨᱮ ᱥᱩᱱᱩᱢ ᱫᱚ ᱟᱹᱰᱤ ᱡᱳᱨᱮ ᱚᱨᱟ᱾ ᱱᱚᱜᱼᱚᱭ ᱡᱮ ᱱᱚᱜᱼᱚ ᱱᱟ ᱡᱟᱞᱟᱫ ᱧᱮᱞᱚᱜ ᱠᱟᱱᱟ, ᱛᱚ ᱱᱚᱝᱠᱟ ᱡᱩᱫᱤ ᱯᱮ ᱠᱚᱨᱟᱣᱟ, ᱟᱯᱮ ᱵᱚᱛᱚᱨ ᱟᱞᱚ ᱯᱮ ᱵᱩᱡᱷᱟᱹᱣᱟ᱾ ᱛᱚ ᱚᱱᱟ ᱫᱚ ᱪᱮᱫ ᱦᱚᱸ ᱵᱟᱝ ᱚᱥᱩᱵᱤᱫᱷᱟᱜᱼᱟ᱾ ᱫᱟᱜ ᱫᱩᱞ ᱞᱮᱠᱷᱟᱱ ᱱᱚᱣᱟ ᱠᱚᱫᱚ ᱡᱚᱛᱚ ᱮᱠᱫᱚᱢ ᱢᱮᱞᱴ ᱚᱰᱚᱠᱚᱜᱼᱟ, ᱡᱚᱛᱚ ᱢᱮᱥᱟᱜᱼᱟ, ᱟᱹᱰᱤ ᱪᱮᱨᱦᱟ ᱢᱮᱥᱟᱜᱼᱟ, ᱟᱹᱰᱤ ᱛᱟᱜᱽᱲᱟ ᱵᱮᱱᱟᱜᱼᱟ ᱟᱨ ᱩᱛᱩ ᱦᱚᱸ ᱟᱹᱰᱤ ᱛᱟᱡᱟ ᱥᱤᱵᱤᱞᱚᱜᱼᱟ᱾ ᱛᱚ ᱱᱚᱣᱟ ᱨᱮᱭᱟᱜ ᱵᱚᱛᱚᱨᱚᱜ ᱡᱤᱱᱤᱥ ᱵᱟᱝ ᱠᱟᱱᱟ᱾ ᱛᱚ ᱱᱚᱜᱼᱚᱭ ᱡᱮ ᱟᱡ ᱵᱚ ᱡᱟᱦᱟᱸ ᱵᱚᱱ ᱧᱮᱞᱮᱫᱼᱟ, ᱱᱚᱜᱼᱚᱭ ᱦᱮᱸᱫᱮ ᱦᱮᱸᱫᱮᱭᱮᱱᱟ ᱱᱚᱣᱟ ᱡᱚ ᱯᱮᱸᱭᱟᱡᱽ, ᱱᱚᱣᱟ ᱦᱚᱸ ᱪᱮᱫ ᱦᱚᱸ ᱵᱟᱝ ᱚᱥᱩᱵᱤᱫᱷᱟᱜᱼᱟ, ᱮᱠᱫᱚᱢ ᱥᱤᱵᱤᱞ ᱵᱮᱥ ᱜᱮ ᱦᱤᱡᱩᱜᱼᱟ᱾ ᱛᱚ ᱟᱯᱮ ᱱᱚᱝᱠᱟ ᱡᱩᱫᱤ ᱢᱤᱫ ᱡᱮᱠᱷᱟ ᱯᱮ ᱵᱮᱱᱟᱣ ᱵᱤᱰᱟᱹᱣᱟ, ᱮᱱᱠᱷᱟᱱ ᱱᱤᱦᱟᱹᱛ ᱯᱮ ᱵᱟᱲᱟᱭ ᱫᱟᱲᱮᱭᱟᱜᱼᱟ ᱡᱮ ᱵᱟᱝ ᱩᱛᱩ ᱪᱮᱫ ᱞᱮᱠᱟ ᱥᱤᱵᱤᱞᱚᱜᱼᱟ ᱢᱮᱱᱛᱮ᱾ ᱛᱚ ᱱᱚᱜᱼᱚᱭ ᱱᱟᱦᱟᱜ ᱤᱧ ᱜᱷᱟᱱᱴᱟ ᱦᱩᱭ ᱠᱮᱜᱼᱟ᱾ ᱛᱚ ᱱᱚᱣᱟ ᱦᱚᱸ ᱟᱹᱰᱤ ᱜᱷᱟᱹᱲᱤᱡ ᱵᱟᱵᱚ ᱜᱷᱟᱱᱴᱟᱭᱟ᱾ ᱡᱩᱫᱤ ᱟᱹᱰᱤ ᱜᱷᱟᱹᱲᱤᱡ ᱜᱷᱟᱱᱴᱟ ᱞᱮᱠᱷᱟᱱ ᱱᱚᱣᱟ ᱡᱩᱫᱤ ᱡᱟᱹᱥᱛᱤ ᱨᱚᱸᱜᱚᱜᱼᱟ, ᱱᱚᱣᱟ ᱨᱟᱹᱥᱩᱱ, ᱮᱱᱠᱷᱟᱱ ᱚᱱᱟ ᱨᱮᱭᱟᱜ ᱴᱮᱥᱴ ᱦᱚᱸ ᱵᱟᱝ ᱦᱤᱡᱩᱜᱼᱟ᱾ ᱱᱚᱣᱟ ᱢᱤᱫᱴᱟᱝ ᱵᱷᱟᱜᱚ ᱢᱟᱯᱚ ᱨᱮᱭᱟᱜ ᱛᱟᱹᱨᱤᱠᱟ ᱟᱹᱰᱤ ᱜᱟᱱ ᱜᱮ ᱢᱮᱱᱟᱜᱼᱟ᱾ ᱛᱚ ᱤᱧ ᱢᱟ ᱩᱱᱟᱹᱜ ᱵᱟᱹᱧ ᱵᱟᱲᱟᱭᱟ, ᱮᱱᱛᱮ ᱠᱟᱛᱮ ᱟᱯᱮ ᱠᱚ ᱥᱟᱢᱟᱝ ᱨᱤᱧ ᱞᱟᱹᱭ ᱥᱚᱫᱚᱨᱮᱜᱼᱟ, ᱡᱟᱦᱟᱸ ᱛᱤᱱᱟᱹᱜ ᱤᱧ ᱵᱟᱲᱟᱭᱟ ᱱᱚᱣᱟ ᱜᱮ ᱱᱟᱦᱟᱜ ᱤᱧ ᱞᱟᱹᱭᱮᱜᱼᱟ᱾ ᱱᱚᱣᱟ ᱫᱚ ᱥᱟᱥᱟᱝ ᱜᱩᱸᱰᱟᱹ ᱟᱨ ᱡᱤᱨᱟᱹ ᱜᱩᱸᱰᱟᱹ, ᱦᱚᱲᱫᱤ ᱜᱩᱸᱰᱟᱹ, ᱱᱚᱣᱟ ᱠᱚ ᱢᱮᱥᱟ ᱠᱟᱛᱮ ᱫᱟᱜ ᱨᱮ ᱞᱮᱣᱦᱟ ᱟᱠᱟᱱᱟ᱾ ᱱᱚᱣᱟ ᱫᱚ ᱱᱤᱛᱚᱜ ᱤᱧ ᱫᱩᱞᱮᱜᱼᱟ ᱛᱟᱵᱚ᱾ ᱟᱯᱮ ᱦᱚᱸ ᱱᱟᱦᱟᱜ ᱛᱟᱵᱚ ᱱᱚᱝᱠᱟ ᱜᱮ ᱫᱩᱞ ᱯᱮ᱾ ᱱᱚᱜᱼᱚᱭ ᱱᱟᱦᱟᱜ ᱡᱟᱦᱟᱸ ᱵᱚᱱ ᱧᱮᱞᱮᱜᱼᱟ, ᱱᱚᱣᱟ ᱫᱚ ᱦᱮᱰᱮᱡᱚᱜ ᱠᱟᱱᱟ ᱱᱟᱦᱟᱜ, ᱦᱤᱰᱤᱡᱚᱜ ᱫᱚ ᱵᱟᱝᱟ, ᱦᱮᱰᱮᱡᱚᱜ᱾ ᱱᱚᱣᱟ ᱫᱚ ᱵᱤᱞᱟᱹᱛᱤ ᱵᱚ ᱮᱢᱟ, ᱱᱚᱜᱼᱚᱭ ᱫᱚ ᱵᱤᱞᱟᱹᱛᱤ ᱠᱟᱱᱟ, ᱱᱚᱣᱟ ᱫᱚ ᱵᱤᱞᱟᱹᱛᱤ ᱵᱚ ᱮᱢᱟ᱾ ᱱᱤᱛᱚᱜ ᱱᱚᱣᱟ ᱨᱮ ᱮᱢ ᱨᱮᱭᱟᱜ ᱢᱟᱱᱮ ᱦᱩᱭᱩᱜ ᱠᱟᱱᱟ, ᱱᱤᱛᱚᱜ ᱨᱮ ᱮᱢ ᱞᱮᱠᱷᱟᱱ ᱱᱚᱣᱟ ᱯᱩᱨᱟᱹ ᱢᱮᱞᱴᱚᱜᱼᱟ᱾ ᱮᱱᱠᱷᱟᱱ ᱟᱵᱚ ᱮᱢ ᱠᱮᱜᱼᱟ, ᱛᱟᱨᱯᱚᱨᱮ ᱵᱚ ᱜᱷᱟᱱᱴᱟ ᱟᱹᱪᱩᱨ ᱧᱚᱜᱟ᱾ ᱜᱷᱟᱱᱴᱟ ᱟᱹᱪᱩᱨ ᱧᱚᱜ ᱠᱟᱛᱮ ᱱᱟᱥᱮᱱᱟᱜ ᱵᱩᱞᱩᱝ ᱵᱚ ᱮᱢ ᱧᱚᱜᱟ, ᱡᱟᱦᱟᱸ ᱠᱤ ᱞᱚᱜᱚᱱ ᱤᱥᱤᱱᱚᱜ ᱢᱟ᱾ ᱟᱫᱚ ᱟᱹᱰᱤ ᱜᱟᱱ ᱫᱚ ᱵᱟᱝ, ᱱᱮᱜᱼᱮ ᱱᱤᱱᱟᱹᱜ ᱤᱧ ᱮᱢ ᱠᱮᱜᱼᱟ᱾ ᱚᱱᱟ ᱢᱟᱱᱮ ᱵᱤᱞᱟᱹᱛᱤ ᱚᱱᱩᱥᱟᱨᱮ ᱚᱱᱟ ᱵᱩᱞᱩᱝ᱾ ᱯᱩᱨᱟᱹ ᱞᱚᱯᱚᱨ ᱜᱨᱮᱵᱷᱤ ᱛᱤᱱᱟᱹᱜ ᱛᱟᱡᱟ ᱧᱮᱞᱚᱜ ᱠᱟᱱᱟ᱾ ᱱᱚᱣᱟ ᱡᱟᱦᱟᱸ ᱞᱮᱠᱟ ᱵᱮᱱᱟᱣ ᱟᱠᱟᱱᱟ ᱪᱮ, ᱱᱚᱣᱟ ᱥᱟᱞᱟᱜ ᱦᱚᱸ ᱡᱩᱫᱤ ᱫᱟᱠᱟᱢ ᱡᱚᱢ ᱟᱠᱟᱫ ᱠᱷᱟᱱ ᱢᱤᱫ ᱴᱩᱠᱩᱡ ᱜᱟᱱᱮᱢ ᱡᱚᱢ ᱪᱟᱵᱟᱭᱟ, ᱩᱱᱟᱹᱜ ᱛᱟᱡᱟ ᱵᱮᱱᱟᱣ ᱟᱠᱟᱱᱟ ᱟᱨ ᱩᱱᱟᱹᱜ ᱛᱟᱡᱟ ᱥᱤᱵᱤᱞ ᱟᱠᱟᱱᱟ ᱟᱨ ᱩᱱᱟᱹᱜ ᱛᱟᱡᱟ ᱦᱚᱸ ᱥᱤᱵᱤᱞᱚᱜᱼᱟ᱾ ᱠᱭᱟ ᱡᱷᱟᱠᱟᱥ ᱵᱟᱱᱟᱭᱟ ᱦᱮ᱾ ᱯᱟᱛᱲᱟ ᱨᱮ ᱡᱩᱫᱤᱢ ᱡᱚᱢ ᱟᱠᱟᱫ ᱠᱷᱟᱱ ᱯᱟᱛᱲᱟ ᱠᱚᱦᱚᱸᱢ ᱡᱚᱢ ᱛᱚᱨᱟᱭᱟ᱾ ᱛᱮᱱ ᱧᱚᱜᱟ, ᱚᱱᱟ ᱛᱮᱱ ᱨᱮᱭᱟᱜ ᱢᱟᱱᱮ ᱦᱩᱭᱩᱜ ᱠᱟᱱᱟ, ᱢᱟᱱᱮ ᱤᱥᱤᱱ ᱧᱚᱜᱚᱜᱼᱟ᱾ ᱱᱚᱜᱼᱚᱭ ᱱᱟᱦᱟᱜ ᱡᱟᱦᱟᱸ ᱵᱚᱱ ᱧᱮᱞᱮᱜᱼᱟ, ᱯᱩᱨᱟᱹ ᱮᱠᱫᱚᱢ ᱵᱤᱞᱟᱹᱛᱤ ᱯᱩᱨᱟᱹ ᱢᱮᱞᱴ ᱪᱟᱵᱟ ᱟᱠᱟᱱᱟ, ᱮᱠᱫᱚᱢ ᱜᱨᱮᱵᱷᱤ ᱦᱚᱸ ᱟᱹᱰᱤ ᱛᱟᱡᱟ ᱵᱮᱱᱟᱣ ᱟᱠᱟᱱᱟ᱾ ᱛᱟᱨᱯᱚᱨᱮ ᱱᱤᱛᱚᱜ ᱱᱚᱰᱮ ᱫᱚ ᱦᱟᱹᱠᱩ ᱱᱟᱦᱟᱜ ᱵᱚ ᱮᱢ ᱠᱚᱣᱟ᱾ ᱱᱩᱠᱩ ᱛᱟᱨᱟ ᱦᱟᱹᱠᱩ ᱮᱠᱫᱚᱢ ᱯᱷᱨᱟᱭ ᱟᱠᱟᱱᱟ ᱠᱚ, ᱯᱩᱨᱟᱹ ᱡᱷᱟᱠᱟᱥ ᱯᱷᱨᱟᱭ ᱟᱠᱟᱱᱟ ᱠᱚ᱾ ᱟᱫᱚ ᱢᱤᱫᱴᱟᱝ ᱢᱤᱫᱴᱟᱝ ᱛᱮ ᱛᱤᱱᱟᱹᱜ ᱤᱧ ᱮᱢ ᱠᱚᱣᱟ, ᱛᱚ ᱱᱩᱠᱩ ᱫᱚ ᱢᱤᱫ ᱡᱮᱠᱷᱟ ᱨᱤᱧ ᱮᱢ ᱜᱚᱫ ᱠᱟᱠᱚᱣᱟ᱾ ᱟᱨ ᱟᱯᱮ ᱫᱚ ᱛᱟᱵᱚ ᱪᱮᱫ ᱞᱮᱠᱟ ᱱᱟᱦᱟᱜ ᱯᱮ ᱮᱢ ᱠᱚᱣᱟ, ᱚᱱᱟ ᱫᱚ ᱟᱯᱮᱭᱟᱜ ᱤᱫᱤ ᱠᱟᱛᱮ ᱱᱟᱦᱟᱜ ᱮᱢ ᱠᱚᱯᱮ᱾ ᱟᱨ ᱱᱤᱛᱚᱜ ᱱᱩᱠᱩ ᱜᱷᱟᱱᱴᱟ ᱟᱹᱪᱩᱨ ᱧᱚᱜ ᱠᱚᱣᱟ, ᱯᱩᱨᱟᱹ ᱦᱟᱞᱠᱟ ᱥᱮ ᱵᱚ ᱜᱷᱟᱱᱴᱟ ᱠᱚᱣᱟ, ᱪᱮᱫᱟᱜ ᱥᱮ ᱡᱩᱫᱤ ᱡᱳᱨᱮᱢ ᱜᱷᱟᱱᱴᱟ ᱠᱚᱣᱟ ᱪᱮ, ᱮᱱᱠᱷᱟᱱ ᱱᱩᱠᱩ ᱦᱟᱹᱠᱩ ᱠᱚ ᱜᱮᱡᱮᱨᱚᱜᱼᱟ, ᱡᱟᱦᱟᱸ ᱠᱤ ᱟᱵᱚ ᱛᱤᱱ ᱡᱚᱦᱚᱜ ᱵᱚ ᱡᱚᱢ ᱠᱚᱣᱟ, ᱡᱚᱢ ᱨᱮᱭᱟᱜ ᱢᱚᱡᱽ ᱵᱟᱭ ᱵᱩᱡᱷᱟᱹᱜᱼᱟ᱾ ᱟᱨ ᱛᱤᱱ ᱡᱚᱦᱚᱜ ᱵᱚ ᱦᱟᱹᱴᱤᱧ ᱠᱚᱣᱟ, ᱦᱟᱹᱴᱤᱧ ᱨᱮ ᱡᱚᱛᱚ ᱦᱚᱲ ᱴᱷᱤᱠ ᱠᱩᱴᱤ ᱵᱟᱵᱚ ᱯᱟᱲᱟᱜᱼᱟ᱾ ᱚᱠᱚᱭ ᱫᱚ ᱢᱤᱫᱴᱟᱝ ᱮ ᱯᱟᱲᱟᱜ ᱠᱷᱟᱱ ᱫᱚ, ᱚᱠᱚᱭ ᱫᱚ ᱵᱟᱨᱭᱟᱭ ᱯᱟᱲᱟᱜᱼᱟ, ᱚᱱᱠᱟ ᱴᱷᱤᱠ ᱠᱩᱴᱤ ᱵᱟᱵᱚ ᱯᱟᱲᱟᱜᱼᱟ᱾ ᱱᱚᱜᱼᱚᱭ ᱱᱟᱦᱟᱜ ᱡᱟᱦᱟᱸ ᱵᱚᱱ ᱧᱮᱞᱮᱜᱼᱟ, ᱮᱠᱫᱚᱢ ᱯᱩᱨᱟᱹ ᱮᱠᱫᱚᱢ ᱚᱞᱨᱮᱰᱤ ᱩᱛᱩ ᱫᱚ ᱦᱩᱭ ᱪᱟᱵᱟ ᱟᱠᱟᱱᱟ᱾ ᱪᱮᱫ ᱞᱮᱠᱟ ᱠᱚ ᱦᱮᱰᱮᱡᱚᱜ ᱠᱟᱱᱟ, ᱯᱩᱨᱟᱹ ᱥᱟᱱᱟᱢ ᱠᱚᱜᱮ ᱱᱟᱦᱟᱜ ᱵᱚᱱ ᱧᱮᱞᱮᱫ ᱠᱚᱣᱟ ᱯᱟᱞᱮᱱᱚᱜ᱾ ᱛᱚ ᱱᱤᱛᱚᱜ ᱱᱚᱣᱟ ᱢᱩᱪᱟᱹᱫ ᱨᱮ ᱱᱚᱣᱟ ᱫᱷᱩᱱᱤᱭᱟᱹ ᱥᱟᱠᱟᱢ ᱵᱚ ᱮᱢᱟ, ᱫᱷᱩᱱᱤᱭᱟᱹ ᱥᱟᱠᱟᱢ᱾ ᱢᱟᱱᱮ ᱫᱷᱩᱱᱤᱭᱟᱹ ᱥᱟᱠᱟᱢ ᱮᱢ ᱞᱮᱠᱷᱟᱱ ᱟᱨᱦᱚᱸ ᱡᱚᱢ ᱨᱮ ᱯᱩᱨᱟᱹ ᱛᱟᱡᱟ ᱵᱩᱡᱷᱟᱹᱜᱼᱟ, ᱮᱠᱫᱚᱢ ᱛᱟᱹᱦᱩ ᱥᱤᱵᱤᱞ ᱵᱩᱡᱷᱟᱹᱜᱼᱟ᱾ ᱮᱠᱫᱚᱢ ᱡᱟᱦᱟᱸ ᱵᱚᱱ ᱧᱮᱞᱮᱫᱼᱟ ᱯᱩᱨᱟᱹ ᱫᱤᱠᱩ ᱩᱛᱩ ᱞᱮᱠᱟ ᱧᱮᱞᱚᱜ ᱠᱟᱱᱟ, ᱱᱚᱣᱟ ᱮᱢ ᱞᱮᱠᱷᱟᱱ ᱟᱨᱦᱚᱸ ᱯᱩᱨᱟᱹ ᱪᱷᱟᱹᱛᱤᱠ ᱩᱛᱩ ᱞᱮᱠᱟ ᱧᱮᱞᱚᱜᱼᱟ, ᱮᱠᱫᱚᱢ ᱯᱩᱨᱟᱹ ᱯᱷᱚᱨᱮᱱ ᱩᱛᱩ ᱞᱮᱠᱟ ᱧᱮᱞᱚᱜᱼᱟ᱾ ᱡᱟᱦᱟᱸ ᱵᱚᱱ ᱧᱮᱞᱮᱫᱼᱟ ᱯᱩᱨᱟᱹ ᱱᱤᱦᱟᱹᱛᱤ ᱵᱚᱱ ᱧᱮᱞᱮᱫ ᱜᱮᱭᱟ ᱱᱟᱦᱟᱜ, ᱮᱠᱫᱚᱢ ᱯᱷᱚᱨᱮᱱ ᱩᱛᱩ ᱞᱮᱠᱟ ᱧᱮᱞᱚᱜ ᱠᱟᱱᱟ᱾ ᱯᱷᱚᱨᱮᱱ ᱨᱮᱭᱟᱜ ᱩᱛᱩ ᱠᱚᱦᱚᱸ ᱱᱚᱜᱼᱚ ᱱᱚᱝᱠᱟ ᱜᱮ ᱪᱮᱫ ᱟᱲᱟᱜ ᱠᱚᱪᱚ ᱠᱚ ᱢᱮᱥᱟᱭᱟ, ᱪᱤᱱᱦᱟᱹᱣ ᱵᱟᱢ ᱪᱤᱱᱦᱟᱹᱣ ᱫᱟᱲᱮᱭᱟᱜᱼᱟ᱾ ᱛᱚ ᱟᱵᱚ ᱫᱚ ᱱᱟᱦᱟᱜ ᱯᱩᱨᱟᱹ ᱧᱩᱛᱩᱢ ᱟᱛᱮ ᱵᱚ ᱞᱟᱹᱭᱮᱜᱼᱟ, ᱱᱚᱣᱟ ᱫᱚ ᱫᱷᱩᱱᱤᱭᱟᱹ ᱥᱟᱠᱟᱢ ᱠᱟᱱᱟ᱾ ᱛᱚ ᱫᱷᱩᱱᱤᱭᱟᱹ ᱥᱟᱠᱟᱢ ᱱᱟᱦᱟᱜ ᱵᱚ ᱮᱢ ᱠᱮᱜᱼᱟ᱾ ᱟᱨ ᱫᱷᱩᱱᱤᱭᱟᱹ ᱥᱟᱠᱟᱢ ᱮᱢ ᱞᱮᱠᱷᱟᱱ ᱱᱚᱣᱟ ᱨᱮᱭᱟᱜ ᱴᱮᱥᱴ ᱟᱹᱰᱤ ᱮᱴᱟᱜ ᱜᱮ ᱵᱩᱡᱷᱟᱹᱜᱼᱟ, ᱟᱹᱰᱤ ᱮᱴᱟᱜ, ᱟᱹᱰᱤ ᱮᱴᱟᱜ ᱜᱮ ᱵᱩᱡᱷᱟᱹᱜᱼᱟ᱾ ᱯᱩᱨᱟᱹ ᱵᱚᱱ ᱧᱮᱞ ᱫᱟᱲᱮᱭᱟᱜ ᱠᱟᱱᱟ ᱛᱤᱱᱟᱹᱜ ᱡᱷᱟᱠᱟᱥ ᱧᱮᱞᱚᱜ ᱠᱟᱱᱟ᱾ ᱟᱨ ᱱᱚᱝᱠᱟ ᱜᱮ ᱛᱟᱵᱚ ᱟᱯᱮ ᱠᱚᱦᱚᱸ ᱵᱮᱱᱟᱣ ᱠᱟᱛᱮ ᱡᱚᱢ ᱫᱟᱲᱮᱭᱟᱜᱼᱟ ᱯᱮ᱾ ᱵᱟᱹᱣᱰᱤ ᱨᱮᱫᱚ ᱠᱚ ᱞᱟᱹᱭᱟ ᱯᱟᱛᱲᱟ ᱟᱨ ᱯᱷᱩᱲᱩᱜ ᱨᱮᱠᱚ ᱡᱚᱢᱟ᱾ ᱚᱱᱟ ᱤᱫᱤ ᱠᱟᱛᱮ ᱜᱮ ᱟᱞᱮ ᱦᱚᱸ ᱛᱮᱦᱮᱧ ᱫᱚ ᱯᱟᱛᱲᱟ ᱟᱨ ᱯᱷᱩᱲᱩᱜ ᱨᱮᱜᱮ ᱱᱟᱦᱟᱜ ᱞᱮ ᱡᱚᱢᱟ᱾ ᱟᱞᱮ ᱫᱚ ᱚᱲᱟᱜ ᱨᱮ ᱛᱩᱨᱩᱭ ᱦᱚᱲ ᱟᱞᱮ ᱢᱮᱢᱵᱚᱨ, ᱤᱧ ᱵᱟᱵᱟ, ᱤᱧ, ᱟᱨ ᱱᱩᱭ ᱱᱟᱦᱟᱜ ᱡᱟᱦᱟᱸᱭ ᱯᱟᱛᱲᱟᱭᱮᱜᱼᱟ, ᱱᱩᱭ ᱢᱟ ᱱᱟᱦᱟᱜ ᱵᱚᱱ ᱧᱮᱞᱮ ᱠᱟᱱ ᱜᱮᱭᱟ᱾ ᱟᱨ ᱢᱟᱲᱟᱝᱟᱜ ᱵᱷᱤᱰᱤᱭᱳ ᱠᱚᱨᱮ ᱦᱚᱸ ᱵᱚᱱ ᱧᱮᱞ ᱟᱠᱟᱫᱮ ᱜᱮᱭᱟ᱾ ᱱᱩᱭ ᱫᱚ ᱱᱟᱦᱟᱜ ᱤᱧᱤᱡ ᱪᱷᱟᱛᱟ ᱫᱟᱨᱮ ᱠᱟᱱᱟᱭ ᱱᱟᱦᱟᱜ᱾ ᱚᱠᱚᱭ ᱠᱚ ᱚᱠᱟ ᱞᱮᱠᱟ ᱯᱟᱛᱲᱟ ᱯᱮ ᱵᱟᱲᱟᱭᱟ, ᱱᱚᱣᱟ ᱨᱮᱭᱟᱜ ᱛᱮᱞᱟ ᱨᱩᱣᱟᱹᱲ ᱯᱮ ᱮᱢᱟ, ᱵᱟᱝ ᱦᱳᱣᱟᱴᱥᱚᱯ ᱨᱮᱯᱮ ᱵᱟᱲᱟᱭ ᱦᱚᱪᱚᱭᱤᱧᱟ᱾ ᱱᱚᱜᱼᱚ ᱯᱟᱛᱲᱟ ᱟᱨ ᱯᱷᱩᱲᱩᱜ, ᱱᱚᱜᱼᱚᱭ ᱵᱟᱨᱭᱟ ᱯᱷᱩᱲᱩᱜ, ᱢᱟᱱᱮ ᱵᱟᱨᱭᱟ ᱯᱷᱩᱲᱩᱜ ᱵᱮᱱᱟᱣ ᱟᱠᱟᱱᱟ, ᱟᱨᱦᱚᱸ ᱯᱩᱱᱭᱟᱹ ᱯᱷᱩᱲᱩᱜ ᱵᱮᱱᱟᱜᱼᱟ ᱱᱟᱦᱟᱜ᱾ ᱱᱚᱰᱮ ᱱᱟᱦᱟᱜ ᱡᱟᱦᱟᱸ ᱢᱤᱢᱤᱫᱴᱟᱝ ᱠᱩᱴᱤ ᱞᱩ ᱠᱟᱛᱮ ᱵᱚᱱ ᱧᱮᱞ ᱠᱮᱜᱼᱟ, ᱱᱚᱣᱟ ᱫᱚ ᱜᱤᱫᱽᱨᱟᱹ ᱤᱫᱤ ᱠᱟᱛᱮ ᱱᱟᱦᱟᱜ ᱞᱩ ᱟᱠᱟᱱᱟ᱾ ᱛᱚ ᱚᱱᱠᱟ ᱫᱚ ᱯᱮ ᱯᱮᱭᱟ ᱠᱩᱴᱤ ᱠᱟᱛᱮ ᱦᱚᱲ ᱞᱮ ᱯᱟᱲᱟᱜᱼᱟ᱾ ᱛᱚ ᱱᱩᱠᱩ ᱜᱤᱫᱽᱨᱟᱹ ᱠᱚᱫᱚ ᱱᱟᱦᱟᱜ ᱠᱚ ᱤᱛᱟᱹᱫ ᱠᱮᱜᱼᱟ ᱪᱮ, ᱚᱱᱟ ᱪᱮᱠᱟ ᱯᱨᱚᱛᱷᱚᱢ ᱫᱚ ᱢᱤᱢᱤᱫᱴᱟᱝ ᱠᱩᱴᱤ ᱜᱮ ᱞᱩ ᱠᱟᱛᱮ ᱱᱟᱦᱟᱜ ᱞᱮ ᱡᱚᱢᱮᱜᱼᱟ᱾ ᱛᱮᱦᱮᱧ ᱫᱚ ᱱᱟᱦᱟᱜ ᱵᱟᱹᱣᱰᱤ ᱠᱟᱱᱟ, ᱟᱞᱮ ᱫᱚ ᱫᱟᱠᱟ ᱡᱚᱢ ᱞᱮ ᱮᱦᱚᱵ ᱠᱮᱜᱼᱟ᱾ ᱯᱨᱟᱭ ᱱᱤᱛᱚᱜ ᱫᱚ 2ᱴᱟ 15 ᱵᱟᱡᱟᱣ ᱟᱠᱟᱱᱟ᱾ ᱛᱚ ᱱᱚᱜᱼᱚ ᱱᱚᱝᱠᱟ ᱵᱟᱹᱣᱰᱤ ᱯᱚᱨᱚᱵᱽ ᱨᱮ ᱦᱟᱹᱠᱩ ᱩᱛᱩ ᱡᱚᱢ᱾ ᱱᱩᱭ ᱫᱚ ᱱᱟᱦᱟᱜ ᱢᱟᱨᱟᱝ ᱠᱩᱲᱤ ᱜᱤᱫᱽᱨᱟᱹ ᱠᱟᱱᱟᱭ, ᱛᱚ ᱫᱮᱵᱤ ᱛᱟᱞᱮ, ᱫᱮᱵᱤ ᱞᱮ ᱧᱩᱛᱩᱢ ᱟᱠᱟᱫᱮᱭᱟ᱾ ᱟᱨ ᱱᱩᱭ ᱫᱚ ᱡᱚᱛᱚ ᱠᱷᱚᱱᱟᱜ ᱦᱩᱰᱤᱧ, ᱯᱩᱨᱟᱹ ᱪᱩᱞᱵᱩᱞ ᱥᱢᱟᱨᱴ, ᱪᱩᱞᱵᱩᱞ ᱥᱢᱟᱨᱴ ᱢᱟᱹᱭ᱾ ᱟᱨ ᱱᱩᱭ ᱫᱚ ᱱᱟᱦᱟᱜ ᱥᱟᱜᱚᱨ, ᱱᱩᱭ ᱫᱚ ᱯᱩᱨᱟᱹ ᱵᱩᱨᱩ ᱫᱤᱥᱚᱢ ᱵᱚᱰᱤ ᱠᱚᱲᱟ᱾ ᱟᱨ ᱢᱟᱲᱟᱝᱟᱜ ᱵᱷᱤᱰᱤᱭᱳ ᱠᱚᱨᱮ ᱦᱚᱸᱵᱚᱱ ᱧᱮᱞ ᱵᱟᱲᱟ ᱟᱠᱟᱫᱮ ᱜᱮᱭᱟ ᱱᱟᱦᱟᱜ ᱛᱟᱵᱚᱱ᱾ ᱛᱚ ᱱᱚᱝᱠᱟ ᱜᱮ ᱱᱟᱦᱟᱜ ᱞᱮ ᱟᱲᱟᱜ ᱞᱮᱫᱮ ᱛᱟᱦᱮᱸᱫ ᱵᱩᱨᱩ ᱫᱤᱥᱚᱢ ᱵᱚᱰᱤ ᱠᱚᱲᱟ᱾ ᱛᱚ ᱵᱩᱨᱩ ᱫᱤᱥᱚᱢ ᱵᱚᱰᱤ ᱠᱚᱲᱟ ᱛᱚ ᱱᱩᱭ ᱢᱤᱫᱴᱟᱝ ᱢᱩᱱᱜᱟᱹ ᱫᱟᱨᱮ ᱨᱮᱭᱟᱜ ᱢᱟᱱᱮ ᱵᱚᱰᱤ ᱵᱮᱱᱟᱣ ᱠᱟᱛᱮ ᱱᱟᱦᱟᱜ ᱮ ᱵᱮᱱᱟᱣᱮᱫ ᱛᱟᱦᱮᱸᱫ᱾ ᱛᱚ ᱚᱱᱠᱟ ᱜᱮ ᱢᱟᱜᱮᱫ ᱛᱟᱦᱮᱸᱫ᱾ ᱟᱫᱚ ᱪᱮᱫ ᱪᱚ ᱚᱱᱠᱟ ᱜᱤᱧ ᱩᱭᱦᱟᱹᱨ ᱜᱚᱫ ᱠᱮᱫ ᱠᱷᱟᱱ ᱟᱫᱚᱧ ᱢᱮᱱᱟ ᱦᱟᱯᱮ ᱱᱩᱭ ᱚᱱᱠᱟ ᱜᱮ ᱤᱧ ᱤᱭᱩᱴᱩᱵᱽ ᱨᱤᱧ ᱟᱲᱟᱜ ᱧᱚᱜᱮᱭᱟ ᱤᱧ ᱢᱮᱱᱮᱫᱼᱟ᱾ ᱟᱫᱚ ᱚᱱᱟ ᱪᱤᱠᱟᱹ ᱱᱩᱭ ᱫᱚ ᱵᱩᱨᱩ ᱫᱤᱥᱚᱢ ᱵᱚᱰᱤ ᱠᱚᱲᱟ ᱞᱮ ᱧᱩᱛᱩᱢ ᱟᱠᱟᱫᱮᱭᱟ᱾ ᱟᱨ ᱱᱩᱭ ᱢᱟ ᱱᱟᱦᱟᱜ ᱵᱚ ᱧᱮᱞᱮ ᱠᱟᱱ ᱜᱮᱭᱟ ᱟᱨ ᱵᱟᱲᱟᱭ ᱜᱮᱭᱟ ᱱᱟᱦᱟᱜ ᱵᱚ᱾ ᱟᱨ ᱱᱚᱜᱼᱚ ᱱᱚᱝᱠᱟ᱾ ᱟᱨ ᱤᱧᱟᱹᱜ ᱯᱟᱛᱲᱟ ᱫᱟᱠᱟ ᱫᱚ ᱯᱟᱛᱲᱟ ᱪᱮᱛᱟᱱ ᱨᱮᱜᱮ᱾ ᱟᱨ ᱩᱛᱩ ᱦᱚᱸ, ᱦᱟᱹᱠᱩ ᱩᱛᱩ ᱦᱚᱸ ᱚᱱᱟ ᱥᱩᱨ ᱨᱮᱜᱮ ᱢᱮᱱᱟᱜᱼᱟ᱾ ᱛᱚ ᱤᱧ ᱢᱟ ᱱᱚᱜᱼᱚ ᱱᱚᱝᱠᱟᱧ ᱵᱷᱤᱰᱤᱭᱳ ᱵᱟᱲᱟᱭᱮᱫ ᱠᱚ, ᱚᱱᱟ ᱪᱤᱠᱟᱹ ᱤᱧ ᱫᱚ ᱵᱟᱹᱧ ᱫᱩᱲᱩᱵ ᱠᱟᱱᱟ᱾ ᱟᱫᱚ ᱤᱧ ᱦᱚᱸ ᱱᱟᱦᱟᱜ ᱱᱚᱣᱟ ᱵᱷᱤᱰᱤᱭᱳ ᱵᱟᱲᱟ ᱠᱚ ᱠᱟᱛᱮ ᱱᱟᱦᱟᱜ ᱤᱧ ᱫᱩᱲᱩᱵᱼᱟ᱾